ᱦᱟᱯᱳᱭ, ᱦᱟᱯᱳᱭ᱾ ᱠᱷᱟᱹᱞᱤ ᱵᱚᱭᱦᱟ ᱤᱧ ᱢᱮ ᱨᱟᱹᱥᱠᱟᱹ ᱦᱚᱪᱚ ᱠᱟᱜ, ᱟᱢᱟᱜ ᱠᱟᱴᱷᱟ ᱠᱩᱴᱷᱩᱧ ᱟᱸᱡᱚᱢᱟ, ᱢᱮ ᱪᱮᱫ ᱮᱢ ᱪᱤᱠᱟᱹᱭᱮᱫᱟ? ᱚᱠᱟᱭᱮᱱᱟᱢ ᱥᱟᱲ ᱯᱚᱴᱚᱢ? ᱮᱱᱟ, ᱧᱮᱞᱮ ᱢᱮᱥᱮ, ᱩᱱᱤ ᱫᱚ ᱥᱟᱲ ᱯᱚᱴᱚᱢ ᱠᱟᱱᱟᱭ᱾ ᱧᱮᱞᱮ ᱢᱮ ᱱᱟ᱾ ᱮᱱᱟ, ᱤᱧ ᱫᱚ ᱧᱩᱛᱩᱢ ᱠᱚ ᱵᱟᱹᱧ ᱵᱟᱲᱟᱭ ᱛᱟᱠᱚᱣᱟ᱾ ᱮᱱᱟ, ᱩᱱᱤ ᱠᱟᱬᱟ ᱜᱮ ᱦᱚᱦᱚᱣᱟᱭ ᱠᱟᱱ᱾ ᱮᱱᱟ, ᱮᱭᱟ, ᱚᱠᱟᱭᱮᱱᱟᱢ ᱭᱟ, ᱚᱠᱟᱭᱮᱱᱟᱢ ᱭᱟ? ᱪᱤᱠᱟᱹᱭᱮᱫᱟ? Oh no! Oh no! Oh no! ᱮᱱᱟ, ᱥᱮ ᱟᱡ ᱵᱟᱹᱦᱩ ᱠᱟᱱᱟᱭ ᱱᱟ? ᱪᱮᱫ? ᱛᱟᱦᱞᱮ ᱟᱡ ᱵᱟᱹᱦᱩ ᱠᱟᱱᱟᱭ? ᱮᱱᱟ, ᱤᱧ ᱫᱚ ᱪᱤᱠᱟᱹᱧ ᱵᱟᱲᱟᱭᱟ? ᱟᱞᱟᱝ ᱢᱟ ᱛᱚ ᱢᱮᱞᱟ ᱧᱮᱞ ᱞᱟᱝ ᱦᱮᱡ ᱠᱟᱱᱟ᱾ ᱚᱸᱰᱮ ᱟᱡ ᱵᱟᱹᱦᱩ ᱠᱟᱱᱟᱭ ᱥᱮ ᱚᱠᱚᱭ ᱠᱟᱱᱟᱭ ᱤᱧ ᱫᱚ ᱵᱟᱹᱧ ᱵᱟᱲᱟᱭᱟ᱾ ᱟᱢ ᱡᱟᱦᱟᱸ ᱥᱮᱫ ᱮᱱᱟ, ᱠᱟᱬᱟ, ᱠᱟᱬᱟ, ᱮᱱᱟ ᱠᱟᱬᱟ᱾ ᱟᱹᱰᱤ ᱥᱮᱛᱟᱜ ᱞᱮᱠᱟ ᱜᱚᱴᱟᱭ ᱯᱟᱸᱡᱟ ᱠᱮᱫ ᱞᱟᱝ᱾ ᱵᱟᱹᱧ ᱞᱟᱹᱭᱟ, ᱟᱫᱚ ᱪᱮᱫᱟᱜ ᱟᱡ ᱵᱟᱹᱦᱩᱭ ᱧᱟᱢ ᱠᱮᱫᱮᱭᱟ? ᱮᱱᱟ, ᱧᱮᱞ ᱠᱮᱫᱟᱢ ᱛᱚ ᱠᱚᱲᱟ? ᱤᱧ ᱫᱚᱧ ᱵᱟᱝ ᱠᱟᱱᱟ ᱠᱟᱬᱟ᱾ ᱟᱢ ᱫᱚ ᱪᱮᱫᱟᱜ ᱮᱢ ᱞᱟᱦᱟ ᱵᱟᱲᱟᱭ? ᱟᱢᱤᱧ ᱦᱚᱦᱚᱣᱟᱢ ᱠᱟᱱᱟ, ᱮᱴᱟᱜ ᱜᱮᱢ ᱴᱷᱮᱞᱟᱣ ᱥᱟᱴᱟᱣ ᱠᱟᱣᱫᱤᱧᱟ᱾ ᱟᱨ ᱟᱞᱚ ᱢᱮᱱᱟ, ᱟᱨ ᱟᱞᱚ ᱢᱮᱱᱟ, ᱟᱹᱰᱤ ᱟᱹᱰᱤ ᱜᱤᱫᱽᱨᱟᱹᱭ ᱦᱮᱡ ᱠᱟᱱᱟ᱾ ᱦᱳᱥᱴᱮᱞ ᱠᱷᱚᱡ ᱫᱟᱹᱲ ᱠᱟᱜᱼᱟ᱾ ᱚᱠᱟ ᱠᱷᱚᱱ? ᱦᱚᱲ ᱴᱷᱮᱡ ᱠᱷᱚᱡ, ᱦᱚᱲ ᱴᱷᱮᱡ ᱠᱷᱚᱡ, ᱦᱳᱥᱴᱮᱞ ᱠᱷᱚᱡ᱾ ᱦᱳᱥᱴᱮᱞ ᱠᱷᱚᱱ? ᱤᱧ ᱫᱚ ᱭᱟ ᱚᱠᱚᱭᱴᱟᱜ ᱫᱚ ᱱᱤᱛ ᱦᱟᱹᱵᱤᱡ ᱤᱧ ᱫᱚ ᱚᱠᱚᱨ ᱭᱟ? ᱠᱟᱬᱟ ᱫᱚ ᱵᱩᱡᱷᱟᱹᱣ ᱵᱟᱭ ᱵᱩᱡᱷᱟᱹᱣ ᱠᱚᱣᱟ ᱚᱠᱚᱭᱴᱟᱜ ᱠᱟᱱ ᱛᱤᱧᱟᱹ᱾ ᱪᱤᱠᱟ ᱵᱩᱡᱷᱟᱹᱣᱟᱭ ᱠᱟᱬᱟ ᱠᱟᱬᱟ? ᱤᱧ ᱫᱚ ᱠᱷᱟᱹᱞᱤ ᱯᱟᱹᱨᱤᱥᱟᱭᱫᱤᱧ ᱠᱟᱱᱟ᱾ ᱟᱨ ᱱᱩᱭ, ᱱᱩᱭ᱾ ᱮᱨᱮ, ᱮᱨᱮ, ᱤᱧ ᱫᱟᱫᱟ ᱛᱮ ᱫᱟᱭᱟ ᱠᱟᱛᱮ ᱨᱚᱲᱟᱭ ᱢᱮ ᱱᱩ᱾ ᱮ ᱜᱚ᱾ ᱮᱭᱟ, ᱤᱧ ᱫᱚ ᱧᱮᱞ ᱦᱚᱸ ᱵᱟᱹᱧ ᱧᱮᱞ ᱟᱠᱟᱫ ᱵᱤᱱᱟ᱾ ᱩᱱᱤ ᱢᱟ ᱧᱮᱧᱮᱞᱤᱡ ᱢᱟ ᱢᱮᱱ ᱟᱠᱟᱱ, ᱵᱟᱹᱧ ᱧᱮᱞ ᱟᱠᱟᱫᱮᱭᱟ᱾ ᱩᱱᱤ ᱠᱟᱬᱟ ᱢᱟ ᱢᱮᱱ ᱟᱠᱟᱱ, ᱚᱠᱚᱭᱴᱟᱜ ᱠᱟᱱ ᱛᱤᱧᱟᱹ? ᱢᱟ, ᱧᱮᱧᱮᱞᱤᱡ ᱢᱟ ᱢᱮᱱ ᱟᱠᱟᱱ, ᱵᱟᱹᱧ ᱧᱮᱞ ᱟᱠᱟᱫᱮᱭᱟ᱾ ᱟᱢ ᱞᱟᱹᱭᱟᱭ ᱢᱮ, ᱩᱱᱤ ᱥᱟᱯᱷᱟ ᱥᱟᱹᱯᱷᱤ ᱞᱟᱹᱭᱟᱭ ᱢᱮ, ᱤᱧ ᱪᱮᱫ ᱤᱧᱟᱹᱜ ᱯᱟᱣᱟᱨ ᱵᱟᱞᱟ ᱪᱮᱫ ᱠᱚ ᱢᱮᱱᱟᱜ ᱛᱤᱧᱟᱹ? ᱪᱮᱫ ᱠᱚ ᱢᱮᱱᱟᱜ ᱛᱟᱢᱟ? ᱢᱮᱫ ᱢᱮᱱᱟᱜ ᱛᱟᱢᱟ, ᱢᱮᱱᱠᱷᱟᱱ ᱵᱟᱢ ᱧᱮᱧᱮᱞ ᱠᱟᱱᱟ᱾ ᱯᱟᱜᱽᱞᱟ᱾ ᱨᱟᱸᱜᱟᱣ ᱪᱟᱵᱟ ᱦᱚᱪᱚ ᱠᱤᱫᱤᱧ᱾ ᱟᱢ ᱠᱟᱠᱟ ᱫᱚ ᱛᱤᱱᱟᱹᱜ ᱯᱟᱨᱤᱥᱟᱱ ᱦᱩᱭ ᱠᱟᱱ ᱵᱩᱡᱷᱟᱹᱣ ᱜᱮᱭᱟᱢ? ᱮᱭᱟ, ᱢᱚᱡᱽ ᱢᱚᱡᱽ ᱠᱟᱛᱷᱟ ᱤᱧ ᱵᱟᱢ ᱞᱟᱹᱭᱟ ᱵᱚᱞᱮ, ᱤᱧ ᱫᱚ ᱵᱚᱞᱮ ᱟᱢ ᱫᱚ ᱵᱟᱝ ᱵᱩᱫᱽᱫᱷᱤ ᱵᱟᱢ ᱞᱟᱜᱟᱣ ᱫᱟᱲᱮᱭᱟᱜᱼᱟ, ᱱᱩᱭ ᱫᱚ ᱟᱢ ᱫᱚ ᱮᱴᱟᱜ ᱦᱚᱲ ᱵᱟᱨᱮ ᱛᱮᱫᱚ ᱵᱟᱢ ᱦᱩᱫᱤᱥᱟ, ᱮᱴᱟᱜ ᱦᱚᱲ ᱵᱟᱨᱮ ᱛᱮᱫᱚ ᱦᱩᱫᱤᱥ ᱜᱮ ᱵᱟᱢ ᱦᱩᱫᱤᱥᱟ᱾ ᱦᱮᱸ, ᱢᱟ ᱵᱟᱹᱧ ᱨᱚᱲᱟ᱾ ᱦᱮᱸ? ᱵᱟᱹᱧ ᱨᱚᱲᱟ᱾ ᱠᱟᱹᱥᱤ ᱵᱟᱢ ᱠᱟᱹᱥᱤ ᱠᱮᱫᱟ, ᱢᱮᱱᱠᱷᱟᱱ ᱵᱟᱢ ᱵᱟᱲᱟᱭ ᱠᱟᱱᱟ ᱚᱠᱚᱭ ᱥᱚᱨᱮ ᱠᱟᱱᱟ, ᱩᱱᱤ ᱥᱚᱸᱜᱮ ᱪᱮᱫ ᱵᱤᱛᱟᱹᱣ ᱠᱟᱱᱟ᱾ ᱟᱞᱚᱢ ᱨᱟᱜᱟ᱾ ᱦᱮᱸ, ᱚᱱᱛᱮ ᱨᱮ ᱟᱹᱞᱩᱭ ᱨᱟᱜ ᱫᱟ᱾ ᱱᱚᱛᱮ ᱨᱮ ᱢᱮᱱᱟᱢᱟ? ᱱᱚᱛᱮ ᱨᱮ ᱢᱮᱱᱟᱢᱟ᱾ ᱱᱚᱜᱼᱚᱭ ᱟᱸᱡᱚᱢ ᱢᱮ᱾ ᱦᱮᱸ᱾ ᱚᱠᱚᱭᱴᱟᱜ ᱠᱟᱱᱟᱭ, ᱚᱠᱚᱭᱴᱟᱜ? ᱤᱧ ᱵᱟᱠᱷᱨᱟ ᱫᱚ ᱚᱠᱚᱭᱴᱟᱜ ᱠᱟᱱᱟᱭ? ᱦᱮᱸ, ᱟᱹᱜᱩᱣᱟᱢ ᱠᱟᱱᱟ᱾ ᱮ ᱨᱮ, ᱢᱟ ᱨᱮ, ᱛᱮ, ᱢᱟ ᱨᱮ, ᱵᱩᱡᱷᱟᱹᱣ ᱴᱷᱤᱠ ᱦᱚᱪᱚ ᱢᱮ, ᱢᱟ ᱜᱚ᱾ ᱱᱚᱣᱟ ᱥᱚᱱᱚ, ᱱᱚᱣᱟ ᱨᱤ, ᱱᱩᱭ, ᱱᱩᱭ, ᱱᱩᱭ᱾ ᱢᱟ ᱠᱟᱬᱟ, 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 ᱠᱟᱬᱟ᱾ ᱟᱹᱰᱤ ᱞᱚᱵᱚᱭᱟᱧ ᱟᱹᱭᱠᱟᱹᱣ ᱠᱮᱫᱟ᱾ ᱟᱭᱢᱟ ᱫᱤᱱ ᱵᱟᱫᱮ ᱡᱚᱴᱮᱫ ᱵᱟᱲᱟᱭ ᱠᱚ᱾ ᱮ ᱡᱤ, ᱮ ᱡᱤ, ᱟᱸᱡᱚᱢ ᱥᱮ᱾ ᱵᱟᱢ ᱟᱸᱡᱚᱢᱟ? ᱪᱮᱫ ᱟᱫᱚᱧ ᱟᱸᱡᱚᱢᱟ? ᱦᱳᱭ, ᱦᱳᱭ᱾ ᱤᱧ ᱞᱟᱹᱭᱟᱢ ᱠᱟᱱᱟ, ᱤᱧ ᱧᱮᱞ ᱧᱟᱢᱮ ᱞᱮᱠᱟ ᱟᱨ ᱵᱮᱸᱜᱮᱫ ᱢᱮ, ᱧᱮᱞ ᱧᱟᱢᱮ ᱞᱮᱠᱟ᱾ ᱦᱚᱯᱚᱱ ᱨᱟᱠᱪᱚᱥ ᱞᱮᱠᱟᱭ ᱵᱮᱸᱜᱮᱫ ᱫᱟ᱾ ᱡᱚᱢᱮᱧᱟ ᱨᱚᱜᱚᱲᱟ᱾ ᱛᱷᱤᱨ ᱢᱮ, ᱰᱤᱥᱴᱟᱵ ᱤᱧ ᱠᱟᱱᱟ, ᱟᱞᱚᱢ ᱰᱤᱥᱴᱟᱵ ᱢᱮ᱾ ᱦᱮᱸ, ᱢᱟ, ᱢᱟ᱾ ᱤᱧ ᱫᱚ ᱯᱤᱭᱳᱨ ᱰᱟᱺᱜᱩᱣᱟᱹ ᱠᱚᱲᱟ ᱠᱟᱱᱟ᱾ ᱦᱮᱸ᱾ ᱟᱢ ᱞᱟᱹᱭ ᱢᱮ᱾ ᱠᱟᱬᱟ ᱦᱚᱸ ᱯᱤᱭᱳᱨ ᱦᱮᱸ, ᱟᱫᱚ ᱜᱮᱛᱟᱭᱟ᱾ ᱪᱤᱠᱟᱹᱭᱮᱱᱟ? ᱤᱧᱮᱢ ᱠᱩᱥᱤᱣᱟᱹᱧ ᱠᱟᱱᱟ ᱥᱮ ᱵᱟᱝ? ᱤᱱᱟᱹ ᱞᱟᱹᱭᱟᱹᱧ ᱢᱮ᱾ ᱟᱢ? ᱦᱮᱸ᱾ ᱵᱟᱝ᱾ ᱚᱠᱚᱭᱮᱢ ᱠᱩᱥᱤᱣᱟᱭ ᱠᱟᱱᱟ? ᱢᱮᱱ ᱠᱮᱫᱟ ᱵᱟᱨ ᱫᱚᱢᱤᱧ ᱠᱩᱥᱤᱭᱟᱢᱟ᱾ ᱦᱮᱸ, ᱵᱟᱨ ᱫᱚᱢ? ᱦᱮᱸ᱾ ᱵᱟᱨ ᱫᱚᱢᱮᱢ ᱠᱩᱥᱤᱣᱟᱹᱧ ᱠᱟᱱᱟ? ᱟᱸᱡᱚᱢ᱾ ᱞᱟᱹᱰᱩᱢ ᱠᱤᱨᱤᱧ ᱠᱷᱟᱱ ᱠᱩᱥᱤᱭᱟᱢᱟ, ᱵᱟᱠᱷᱟᱡ ᱫᱚ ᱵᱟᱝᱟ᱾ ᱱᱚᱣᱟ ᱫᱚ ᱯᱟᱹᱧᱪᱤ ᱠᱟᱱ ᱛᱚ, ᱯᱟᱹᱧᱪᱤ ᱠᱟᱱ᱾ ᱦᱮᱸ? ᱮᱨᱮ᱾ ᱫᱮᱞᱟ ᱞᱟᱹᱰᱩᱧ ᱦᱟᱛᱟᱣᱟ᱾ ᱮᱫᱟ, ᱮᱫᱟ᱾ ᱥᱟᱹᱨᱤᱱᱟᱜ? ᱮᱫᱟ᱾ ᱱᱚᱜᱼᱚᱭ᱾ ᱪᱤᱠᱟᱹᱭᱮᱱᱟᱢ ᱭᱟ? ᱪᱤᱠᱟ ᱦᱚᱸ ᱵᱟᱝ ᱵᱚᱞᱮ᱾ ᱦᱮᱸᱫᱟᱭᱟ, ᱦᱮᱸᱫᱟᱭᱟ᱾ ᱦᱳᱭ, ᱤᱧ ᱨᱮᱱ ᱢᱟᱞ ᱫᱚᱭ ᱠᱤᱥᱟᱹᱬ ᱜᱮᱭᱟ᱾ ᱦᱟᱯᱮ, ᱤᱧ ᱤᱫᱤ ᱞᱟᱦᱟ ᱞᱮᱜᱮ᱾ ᱢᱩᱠᱷᱤᱭᱟᱹ ᱨᱮᱱ ᱠᱩᱲᱤ ᱠᱟᱱᱟᱭ ᱡᱟᱹᱱᱤᱡ᱾ ᱤᱧ ᱤᱫᱤ ᱞᱟᱦᱟ ᱞᱮᱜᱮ᱾ ᱯᱚᱭᱥᱟ ᱢᱮᱱᱟᱜ ᱛᱟᱭᱟ ᱟᱹᱰᱤ ᱰᱷᱮᱨ᱾ ᱚᱠᱟᱨᱮ? ᱜᱚᱴᱟ ᱫᱷᱟᱲᱟᱭ ᱟᱠᱟ ᱵᱟᱲᱟᱭᱮᱫ ᱠᱟᱱ ᱜᱮ ᱯᱚᱭᱥᱟ᱾ ᱱᱚᱜᱼᱚᱭ, ᱟᱹᱞᱤᱧᱟᱜ, ᱱᱚᱜᱼᱚᱭ, ᱱᱚᱜᱼᱚᱭ᱾ ᱦᱮᱸ? ᱟᱹᱞᱤᱧᱟᱜ ᱫᱚ ᱴᱷᱤᱠ ᱦᱮᱱᱟᱜᱼᱟ᱾ ᱤᱫᱤᱭᱮᱭᱟᱢ? ᱦᱮᱸ ᱛᱚ, ᱦᱮᱸ ᱛᱚ, ᱤᱫᱤᱭᱮᱭᱟᱢ᱾ ᱦᱮᱸ ᱛᱚ᱾ ᱟᱫᱚ ᱫᱮᱞᱟ ᱥᱟᱵ ᱟᱹᱧ ᱢᱮ᱾ ᱠᱟᱬᱟ ᱨᱚᱠᱟ ᱥᱮ ᱤᱫᱤᱭᱟ, ᱵᱟᱭ ᱤᱫᱤᱭᱟ ᱨᱚᱜᱽᱞᱟ᱾ ᱠᱟᱬᱟ ᱥᱮ ᱠᱟᱬᱟ᱾ ᱦᱳᱭ, ᱢᱮᱛᱟᱭ ᱢᱮ, ᱟᱯᱮ ᱥᱮᱫ ᱫᱚ ᱵᱟᱹᱧ ᱧᱮᱞ ᱟᱠᱟᱫᱼᱟ, ᱟᱢᱮᱢ ᱧᱮᱞ ᱟᱠᱟᱫᱼᱟ, ᱟᱢ ᱟᱹᱭᱩᱨᱤᱧ ᱢᱮ᱾ ᱟᱫᱚ ᱱᱤᱛᱚᱜ ᱚᱠᱟ ᱴᱷᱮᱱ ᱢᱮᱱᱟᱜ ᱚᱱᱟ? ᱟᱞᱚ ᱵᱟᱹᱭ ᱵᱟᱹᱭ ᱜᱮ ᱞᱟᱹᱭ, ᱟᱸᱡᱚᱢ, ᱟᱸᱡᱚᱢ᱾ ᱵᱟᱹᱧ ᱵᱮᱜᱟᱨᱮᱭᱟ, ᱵᱟᱹᱧ ᱵᱚᱠᱟᱭᱟ, ᱵᱟᱹᱧ᱾ ᱦᱮᱸ ᱫᱚ, ᱦᱮᱸ ᱫᱚ᱾ ᱱᱚᱜᱼᱚᱭ, ᱱᱚᱜᱼᱚᱭ᱾ ᱚᱱᱛᱮ ᱫᱮᱭᱟ ᱥᱮᱫ ᱠᱟᱱ ᱛᱟᱭᱟ᱾ ᱞᱟᱦᱟ ᱥᱮᱫ᱾ ᱚ, ᱱᱟᱛᱮ, ᱱᱚᱛᱮ ᱜᱮ ᱫᱮᱭᱟ ᱥᱮᱫ ᱠᱟᱱᱟ, ᱤᱭᱟᱹ ᱞᱟᱦᱟ ᱥᱮᱫ, ᱦᱮᱸ, ᱦᱮᱸ᱾ ᱱᱚᱜᱼᱚᱭ᱾ ᱪᱮᱫ? ᱤᱧ ᱫᱚ ᱟᱯᱮ ᱥᱮᱫ ᱵᱟᱹᱧ ᱧᱮᱞ ᱟᱠᱟᱫᱼᱟ, ᱦᱮᱸ? ᱦᱮᱸ᱾ ᱟᱢ ᱜᱮ ᱟᱹᱭᱩᱨ ᱤᱫᱤᱭᱤᱧ ᱢᱮ, ᱦᱮᱸ? ᱟᱫᱚ ᱤᱧ ᱫᱚ ᱚᱠᱟ ᱥᱮᱫ ᱤᱧ ᱤᱫᱤ ᱢᱮᱭᱟ? ᱦᱟᱹᱱᱤ ᱦᱚᱸ ᱵᱟᱨ ᱫᱚᱢ ᱤᱧ ᱡᱚᱴᱮᱫ ᱠᱮᱫᱮ ᱠᱷᱟᱱ ᱢᱚᱱᱮ ᱵᱟᱹᱲᱤᱡ ᱮᱱ ᱛᱟᱭᱟ, ᱛᱟᱺᱜᱤ ᱵᱮᱰᱨᱚ ᱠᱟᱫᱤᱧᱟ᱾ ᱟᱨ ᱱᱩᱭ ᱵᱟᱹᱧ ᱵᱟᱹᱜᱤ ᱫᱟᱲᱮᱭᱟᱭ ᱠᱟᱱᱟ᱾ ᱦᱮᱸᱫᱟᱭᱟ, ᱦᱮᱸᱫᱟᱭᱟ᱾ ᱦᱮᱸ? ᱦᱮᱸ ᱢᱟ ᱦᱳᱭ᱾ ᱫᱮᱞᱟ ᱡᱤ᱾ ᱦᱮᱸ ᱛᱚ, ᱦᱮᱸ ᱛᱚ᱾ ᱮᱱᱟ᱾ ᱵᱟᱝ ᱨᱮ ᱵᱟᱝ, ᱵᱟᱝ, ᱤᱭᱟᱹ ᱫᱚ ᱵᱟᱝ, ᱦᱳᱣᱟᱴᱥᱚᱯ ᱱᱚᱢᱵᱚᱨᱮ ᱞᱟᱹᱭᱟᱭ ᱠᱟᱱᱟ᱾ ᱤᱫᱤ ᱠᱚ ᱠᱟᱱᱟ, ᱪᱟᱦᱟᱵ ᱵᱟᱲᱟ ᱫᱚ ᱪᱚᱯᱚ ᱪᱟᱭᱱᱟ ᱢᱟᱹᱜᱽᱨᱤ᱾ ᱜᱟᱞᱢᱟᱨᱟᱣ ᱠᱟᱹᱱᱟᱹᱧ ᱟᱢ ᱦᱚᱸ ᱪᱟᱭ᱾ ᱪᱟᱦᱟᱵ ᱵᱟᱲᱟ᱾ ᱤᱧ ᱫᱚ ᱵᱟᱹᱧ ᱪᱟᱞᱟᱜᱼᱟ᱾ ᱱᱚᱜᱼᱚᱭ, ᱟᱢ ᱪᱮᱫ ᱨᱚᱥᱜᱩᱞᱟᱢ ᱡᱚᱢᱟ ᱥᱮ ᱡᱤᱞᱟᱹᱯᱤ ᱞᱟᱹᱰᱩᱢ ᱡᱚᱢᱟ? ᱤᱧ ᱫᱚ ᱪᱮᱫ ᱦᱚᱸ ᱵᱟᱹᱧ ᱡᱚᱢᱟ᱾ ᱫᱮᱞᱟ ᱟᱢ ᱫᱚ᱾ ᱤᱧ ᱠᱟᱹᱱᱟᱹᱧ ᱠᱟᱬᱟ᱾ ᱩᱱᱤ ᱚᱸᱰᱮ ᱵᱟᱹᱜᱤᱭᱟᱭ ᱠᱟᱱᱟ ᱟᱢ ᱨᱮᱱ᱾ ᱮ ᱫᱮᱞᱟ᱾ ᱪᱮᱫ ᱱᱟ? ᱫᱮᱞᱟ, ᱤᱧ ᱫᱚ ᱢᱮᱞᱟ ᱵᱟᱠᱚ ᱤᱧ᱾ ᱨᱟᱸᱜᱟᱣ ᱛᱮ ᱪᱮᱫ ᱮᱢ ᱡᱚᱢᱟ? ᱪᱮᱫ ᱮᱢ ᱡᱚᱢᱟ? ᱪᱮᱫ? ᱪᱮᱫ ᱠᱤᱨᱤᱧ ᱜᱮᱭᱟᱢ? ᱟᱢ ᱪᱮᱫ ᱮᱢ ᱡᱚᱢᱟ ᱚᱱᱟᱧ ᱦᱟᱛᱟᱣ ᱟᱢᱟ᱾ 5 ᱴᱟᱠᱟ᱾ ᱥᱟᱹᱨᱤ ᱟᱫᱚᱢ ᱪᱤᱠᱟᱹᱭᱮᱫ ᱠᱟᱱ 10 ᱴᱟᱠᱟ᱾ ᱵᱟᱢ ᱠᱤᱨᱤᱧᱟᱹᱧ ᱠᱷᱟᱱ? ᱠᱤᱨᱤᱧᱟᱢ ᱠᱷᱟᱡ ᱤᱧ᱾ ᱟᱨ ᱵᱟᱝ ᱠᱷᱟᱱ? ᱞᱟᱡᱟᱣ ᱵᱟᱢ ᱟᱹᱭᱠᱟᱹᱣ ᱫᱟ? 20 ᱴᱟᱠᱟ᱾ ᱟᱢ ᱠᱷᱟᱹᱞᱤ ᱢᱮᱱ ᱢᱮ, ᱨᱚᱥᱜᱩᱞᱟᱧ ᱡᱚᱢᱟ, ᱛᱚᱯᱩ ᱞᱟᱹᱰᱩᱧ ᱡᱚᱢᱟ᱾ 25 ᱴᱟᱠᱟ᱾ ᱪᱮᱫ ᱮᱢ ᱡᱚᱢᱟ ᱚᱱᱟ? ᱤᱧ ᱴᱷᱮᱱ ᱡᱟᱶᱟᱭ ᱞᱮᱱᱠᱷᱟᱡ ᱵᱟᱝ᱾ ᱫᱮᱞᱟ ᱦᱟᱱᱛᱮ ᱨᱮᱧ ᱞᱟᱹᱭᱟ, ᱦᱚᱲ ᱠᱚ ᱟᱸᱡᱚᱢ ᱫᱟ ᱪᱤ᱾ ᱟᱞᱚᱢ, ᱟᱞᱚᱢ ᱠᱟ᱾ ᱦᱮᱸ, ᱜᱟᱹᱭ ᱜᱚᱲᱟ ᱨᱮ, ᱜᱟᱹᱭ ᱜᱚᱲᱟ ᱨᱮ ᱵᱚᱞᱚ ᱵᱮᱱ, ᱚᱸᱰᱮ ᱫᱚ ᱦᱟᱸᱜ ᱮᱠᱮᱱ ᱰᱟᱝᱨᱟ ᱠᱚ ᱟᱸᱡᱚᱢᱟ᱾ ᱫᱮᱞᱟ ᱥᱮ᱾ ᱵᱟᱝ᱾ ᱢᱟ ᱭᱟ, ᱴᱷᱮᱞᱟᱣ ᱱᱟᱥᱮᱭᱟᱜ ᱫᱚ᱾ ᱦᱮᱸ? ᱱᱟᱥᱮᱭᱟᱜ ᱵᱟᱢ ᱴᱷᱮᱞᱟᱣᱮᱜᱼᱟ? ᱦᱮᱸ ᱢᱟ, ᱮᱨᱮ ᱛᱮ ᱟᱸᱡᱚᱢ ᱛᱟᱭ ᱢᱮ ᱫᱩ ᱛᱮ᱾ ᱤᱧ ᱫᱚ ᱵᱟᱝ᱾ ᱡᱟᱭᱜᱟᱭ ᱩᱫᱩᱜ ᱟᱢ ᱞᱟᱹᱜᱤᱫ ᱡᱟᱭᱜᱟ᱾ ᱛᱤᱱᱟᱹᱜ ᱵᱤᱜᱷᱟᱹ ᱛᱟᱯᱮᱭᱟ ᱚᱱᱟ ᱞᱟᱹᱭ? ᱪᱟᱞᱟᱜ ᱠᱟᱱᱟᱞᱤᱧ᱾ ᱦᱮᱸ ᱛᱚ᱾ ᱦᱮᱸ ᱛᱚ᱾ ᱚᱠᱟᱛᱮ ᱠᱟᱬᱟ ᱱᱚᱛᱮ ᱫᱚ? ᱦᱚᱲ ᱥᱮᱫ ᱢᱟᱢ ᱪᱟᱞᱟᱜ ᱠᱟᱱ ᱱᱟᱛᱮ᱾ ᱮᱭᱟ, ᱦᱮᱸ? ᱤᱧ ᱫᱚ ᱵᱟᱹᱧ ᱪᱟᱞᱟᱜᱼᱟ᱾ ᱦᱟᱯᱳᱭ ᱛᱮ ᱱᱩᱭ ᱟᱭᱳ ᱦᱚᱲ ᱦᱚᱸ ᱫᱚᱢᱮ ᱯᱷᱩᱴᱟᱹᱱᱤ ᱨᱚᱜᱞᱟ ᱦᱟᱸᱜ᱾ ᱵᱟᱰᱟᱭ ᱜᱮᱭᱟᱭ, ᱦᱮᱸ ᱜᱮᱭᱟᱹᱧ ᱱᱟᱦᱟᱜ, ᱵᱩᱡᱷᱟᱹᱣ ᱜᱮᱭᱟᱭ, ᱡᱟᱶᱟᱭᱚᱜ ᱜᱮᱭᱟᱹᱧ ᱱᱟᱦᱟᱜ ᱱᱩᱭ ᱴᱷᱮᱡ ᱜᱮ᱾ ᱜᱤᱫᱽᱨᱟᱹ ᱠᱚᱣᱟᱞᱤᱧ, ᱥᱚᱝᱥᱟᱨ ᱟᱹᱞᱤᱧ, ᱟᱨ ᱮᱱᱦᱚᱸ ᱡᱚᱨᱟ ᱢᱩᱴᱷᱟᱹ ᱞᱮ ᱠᱟᱱᱟ 3 ᱢᱟᱹᱦᱱᱟᱹ ᱜᱟᱱ ᱫᱚ ᱵᱟᱝ᱾ ᱫᱮᱞᱟ ᱟᱫᱚ ᱡᱤ᱾ ᱮᱭ᱾ ᱢᱤᱫ ᱛᱷᱟᱯᱟᱞᱟᱝ ᱮᱢᱟᱢᱟ ᱱᱟᱦᱟᱜ᱾ ᱤᱧ ᱫᱚ ᱵᱟᱹᱧ ᱪᱟᱞᱟᱜᱼᱟ, ᱰᱟᱦᱟᱨ ᱠᱚ ᱵᱟᱹᱧ ᱧᱮᱞ ᱟᱠᱟᱫᱟ᱾ ᱧᱮᱞ ᱟᱠᱟᱫ ᱜᱮᱭᱟ᱾ ᱤᱧ ᱫᱚ ᱵᱟᱝ᱾ ᱵᱟᱝ᱾ ᱤᱫᱤᱭᱟᱢ ᱠᱟᱬᱟ, ᱦᱟᱸᱰᱮ ᱢᱟ ᱯᱷᱩᱴᱟᱹᱱᱤ ᱠᱟᱱ᱾ ᱤᱧ ᱴᱚᱭᱞᱮᱴ ᱢᱮᱱᱟᱜ ᱛᱤᱧᱟᱹ, ᱮ ᱢᱮᱱᱟᱜ ᱛᱤᱧᱟᱹ, ᱦᱟᱱᱟ ᱢᱮᱱᱟᱜ ᱛᱤᱧᱟᱹ, ᱚᱱᱟ ᱠᱟᱬᱟ ᱴᱷᱩᱯᱟᱹ᱾ ᱫᱮᱞᱟ ᱟᱫᱚ᱾ ᱫᱮᱞᱟ ᱟᱫᱚ᱾ ᱱᱚᱰᱮ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ ᱨᱮ᱾ ᱫᱮᱞᱟ ᱡᱤ᱾ ᱪᱟᱯᱚ ᱡᱟᱢᱟ, ᱱᱚᱰᱮᱧ ᱟᱹᱜᱩᱣᱟᱜ ᱢᱮ᱾ ᱱᱚᱰᱮᱧ ᱟᱹᱜᱩᱣᱟᱜ ᱠᱟᱛᱮ᱾ ᱪᱟᱞᱟᱜ ᱠᱟᱱᱟᱞᱤᱧ ᱛᱚᱵᱮ᱾ ᱦᱮᱸ, ᱦᱮᱸ, ᱦᱮᱸ᱾ ᱤᱫᱤᱭᱤᱧᱟᱢ? ᱵᱟᱛᱷᱨᱩᱢ ᱵᱟᱹᱜᱤᱭᱤᱧᱟ? ᱦᱮᱸ᱾ ᱵᱟᱠᱷᱟᱡ ᱵᱟᱹᱧ ᱪᱟᱞᱟᱜᱼᱟ᱾ ᱵᱟᱝ, ᱵᱟᱝ, ᱵᱟᱝ᱾ ᱵᱟᱝ ᱜᱮᱛᱚ᱾ ᱦᱳᱭ, ᱫᱟᱜ ᱥᱮᱫ ᱡᱚᱠᱷᱚᱱ ᱦᱚᱸᱢ ᱦᱚᱨᱦᱚ ᱠᱟᱭᱟ, ᱦᱮᱸ, ᱟᱞᱚᱢ ᱵᱟᱹᱜᱤᱭᱟ᱾ ᱫᱮᱞᱟ, ᱟᱢ ᱟᱭᱳ ᱦᱚᱲᱟᱜ ᱫᱚ ᱱᱚᱜᱼᱚ ᱱᱤᱭᱟᱹ ᱜᱮ ᱵᱟᱝ, ᱵᱟᱠᱚ ᱴᱷᱤᱠᱟ ᱡᱚᱠᱷᱟᱡ ᱵᱟᱠᱚ ᱪᱟᱞᱟᱜᱼᱟ ᱵᱚᱞᱮ᱾ ᱢᱤᱱᱟᱹᱧ ᱜᱮᱧ ᱠᱚᱭᱚᱜ ᱟᱠᱟᱫ ᱢᱮᱭᱟ, ᱢᱩᱲ ᱫᱟ ᱥᱮ ᱵᱟᱢ ᱢᱩᱲ ᱫᱟ, ᱚᱱᱟᱧ ᱧᱮᱞᱮᱫ ᱢᱮᱭᱟ᱾ ᱢᱩᱲ ᱠᱤᱫᱟᱹᱧ, ᱢᱩᱲ ᱠᱤᱫᱟᱹᱧ᱾ ᱤᱧ ᱵᱟᱰᱟᱭ ᱜᱮᱭᱟ, ᱠᱩᱲᱤ ᱫᱚ ᱡᱟᱦᱟᱸᱭ ᱱᱟᱥᱮᱭᱟᱜ ᱫᱚ ᱵᱟᱝ, ᱵᱟᱝ᱾ ᱦᱮᱸ, ᱟᱫᱚ ᱫᱩ ᱩᱥᱟᱹᱨᱟ ᱪᱟᱞᱟᱜ ᱵᱮᱱ, ᱯᱷᱟᱭ, ᱯᱷᱟᱭ᱾ ᱦᱮᱸ, ᱦᱮᱸ ᱠᱮᱫᱟᱧ ᱱᱤᱛᱚᱜ ᱫᱚ᱾ ᱦᱮᱸ ᱠᱮᱫᱟ, ᱪᱟᱞᱟᱜ ᱵᱮᱱ᱾ ᱪᱟᱞᱟᱜ ᱨᱮ᱾ ᱤᱫᱤᱧ ᱜᱮᱭᱟ᱾ ᱵᱟᱭ, ᱵᱟᱭ᱾ ᱠᱟᱬᱟ, ᱠᱟᱬᱟ, ᱱᱚᱛᱮ᱾ Challenge, challenge. Challenge, challenge. ᱵᱮᱰᱚᱱ ᱠᱟᱬᱟ ᱜᱮ᱾ ᱵᱟᱢ ᱵᱟᱰᱟᱭᱟ ᱪᱮᱞᱮᱧᱡᱽ ᱦᱚᱸ ᱟᱨ ᱚᱱᱟᱴᱟᱜ ᱢᱮᱫ ᱦᱚᱸᱢ ᱫᱟᱞ᱾ ᱦᱮᱸ, ᱢᱟ ᱛᱚᱵᱮ, ᱦᱟᱭ᱾ ᱦᱮᱸ᱾ ᱚᱠᱟ ᱨᱮᱞᱟᱝ ᱧᱟᱯᱟᱢᱟ? ᱧᱟᱯᱟᱢ ᱟᱞᱟᱝ ᱠᱟᱬᱟ ᱴᱷᱮᱡ ᱜᱮ᱾ ᱚᱠᱟᱨᱮᱢ ᱧᱟᱯᱟᱢ? ᱚᱠᱟᱨᱮᱢ ᱞᱟᱹᱭᱟ? ᱱᱩᱭ ᱫᱚ ᱧᱮᱞ ᱠᱟᱜᱼᱟ᱾ ᱚᱲᱟᱜ ᱨᱮᱜᱮ ᱧᱟᱯᱟᱢ ᱦᱩᱭᱩᱜᱼᱟ᱾ ᱦᱮᱸ, ᱪᱚᱞᱚ᱾ ᱧᱟᱢ ᱛᱟᱞᱟᱝ ᱢᱮ᱾ ᱚᱱᱟᱨᱮ᱾ ᱦᱮᱸ᱾ ᱟᱨ ᱤᱧ ᱢᱮᱱᱫᱟ, ᱪᱤᱠᱟᱹ ᱠᱟᱱᱟ ᱢᱮᱭᱟ? ᱦᱟᱱᱛᱮ ᱧᱚᱜ ᱨᱮ ᱡᱟᱹᱱᱤᱡ ᱢᱮᱱᱟᱢᱟ᱾ ᱟᱨ ᱤᱧ ᱟᱸᱫᱟᱜ ᱛᱟᱣᱟᱜ ᱵᱟᱲᱟᱭ ᱠᱟᱱᱟ᱾ ᱚᱱᱟᱜᱮ ᱥᱚᱢᱚᱭᱤᱧ ᱠᱚᱭᱚᱜ ᱠᱟᱜ ᱛᱟᱦᱮᱸᱫ, ᱛᱤᱨᱮ ᱤᱫᱤᱭᱮᱭᱟ ᱩᱱᱤ᱾ ᱱᱚᱰᱮ ᱠᱟᱬᱟᱢ ᱜᱟᱲᱵᱟᱲᱟ ᱪᱟᱵᱟ ᱠᱮᱫ᱾ ᱮᱭᱥᱮ ᱠᱚᱲᱟ ᱫᱚ ᱟᱞᱚᱢ ᱢᱤᱛᱟᱹᱧᱟ ᱨᱮ, ᱵᱩᱡᱷᱟᱹᱣ? ᱚᱞᱚᱜ ᱯᱟᱲᱦᱟᱣ ᱥᱟᱶᱛᱮ ᱥᱮᱨᱮᱧ, ᱥᱟᱭᱨᱤ, ᱠᱩᱫᱩᱢ, ᱠᱩᱬᱤ, ᱠᱤᱥᱟᱹ ᱡᱚᱛᱚᱧ ᱵᱟᱰᱟᱭᱟ᱾ ᱥᱟᱹᱨᱤ ᱜᱮ? ᱛᱚᱵᱮ ᱪᱮᱫ? ᱪᱮᱫ ᱞᱮᱠᱟᱢ ᱵᱟᱲᱟᱭᱟ? ᱠᱩᱫᱩᱢᱤᱧ ᱞᱟᱹᱭ ᱟᱢᱟ? ᱦᱮᱸ, ᱢᱟᱥᱮ᱾ ᱟᱸᱡᱚᱢ ᱢᱮ᱾ ᱟᱪᱪᱷᱟ, ᱟᱭᱳ ᱦᱚᱲ ᱠᱟᱱᱟᱭ ᱵᱚᱞᱮ, ᱟᱹᱰᱤ ᱯᱷᱩᱴᱟᱹᱱᱤ᱾ ᱟᱪᱪᱷᱟ, ᱞᱟᱹᱭ ᱢᱮ, ᱦᱮᱸ? ᱢᱟ ᱞᱟᱹᱭ ᱢᱮ᱾ ᱠᱩᱫᱩᱢ ᱠᱩᱬᱤ ᱠᱩᱬᱤ, ᱜᱮᱰᱮ ᱫᱚ ᱦᱚᱴᱚᱜ ᱨᱮᱠᱚ ᱥᱟᱵ ᱠᱚᱣᱟ ᱟᱨ ᱥᱤᱢ ᱫᱚ ᱠᱟᱴᱟ ᱨᱮ, ᱢᱮᱱᱠᱷᱟᱱ ᱠᱩᱲᱤ ᱫᱚ ᱚᱠᱟ ᱴᱷᱮᱡ ᱠᱚ ᱥᱟᱵ ᱠᱚᱣᱟ? ᱟᱫᱚ ᱭᱟ, ᱟᱢ ᱞᱟᱹᱭ ᱫᱚ ᱞᱟᱹᱭ ᱢᱮ᱾ ᱟᱫᱚ ᱱᱟ ᱟᱢᱤᱧ ᱠᱩᱫᱩᱢ ᱟᱠᱟᱫ ᱢᱮ, ᱞᱟᱹᱭ ᱢᱮ᱾ ᱜᱮᱰᱮ ᱫᱚ ᱦᱚᱴᱚᱜ ᱨᱮᱠᱚ ᱥᱟᱵ ᱠᱚᱣᱟ, ᱥᱤᱢ ᱫᱚ ᱠᱟᱴᱟ ᱨᱮ, ᱠᱩᱲᱤ ᱫᱚ ᱚᱠᱟ ᱴᱷᱮᱡ ᱠᱚ ᱥᱟᱵ ᱠᱚᱣᱟ? ᱚᱠᱟ ᱨᱮᱠᱚ ᱥᱟᱵ ᱠᱚᱣᱟ? ᱤᱧ ᱫᱚ ᱚᱱᱟ ᱠᱚᱫᱚ ᱵᱟᱹᱧ ᱵᱟᱲᱟᱭᱟ᱾ ᱟᱨ ᱚᱸᱰᱮ ᱵᱟᱢ ᱥᱟᱵ ᱞᱮᱠᱷᱟᱡ, ᱚᱸᱰᱮ ᱡᱟᱦᱟᱸᱭ ᱠᱩᱲᱤ ᱵᱟᱢ ᱥᱟᱵᱮᱭᱟ, 3-4 ᱫᱤᱱ ᱜᱟᱱᱮ ᱩᱥᱟᱹᱫ ᱠᱚᱜᱼᱟ᱾ ᱢᱟ᱾ ᱤᱭᱟᱹ, ᱟᱢ ᱞᱟᱹᱭ ᱫᱚ ᱟᱢ ᱜᱮ ᱞᱟᱹᱭ ᱢᱮᱥᱮ᱾ ᱦᱮᱸ? ᱮᱱᱟ ᱚᱠᱟ ᱨᱮᱠᱚ ᱥᱟᱵ ᱠᱚᱣᱟ? ᱮᱱᱮᱡ ᱟᱠᱷᱲᱟ ᱨᱮ᱾ ᱛᱚᱵᱮ, ᱫᱚᱝ ᱮᱱᱮᱡ ᱟᱠᱷᱲᱟ ᱨᱮ, ᱥᱚᱨᱦᱟᱭ ᱮᱱᱮᱡ ᱟᱠᱷᱲᱟ ᱨᱮ ᱵᱟᱢ ᱧᱮᱞ ᱠᱟᱜ ᱠᱚᱣᱟ? ᱮ ᱜᱚ, ᱚᱱᱤᱛᱟ ᱛᱟᱠᱚ ᱫᱚ ᱵᱟᱠᱚ ᱥᱟᱵ ᱞᱤᱫᱤᱧᱟ, ᱪᱮᱫ ᱪᱚᱠᱚ ᱨᱟᱹᱜᱤ ᱟᱠᱟᱫᱤᱧᱟ᱾ ᱮᱱᱮᱡ ᱟᱠᱷᱲᱟ ᱨᱮ᱾ ᱚᱠᱟᱨᱮ? ᱟᱢ ᱫᱚ ᱚᱠᱟ ᱴᱷᱮᱡ ᱵᱩᱡᱷᱟᱹᱣ ᱠᱮᱫᱟ? ᱢᱩ ᱨᱮ? ᱡᱟᱸᱜᱟ ᱨᱮ? ᱵᱟᱝ ᱭᱟ, ᱤᱧ ᱫᱚ ᱵᱟᱹᱧ ᱵᱟᱲᱟᱭᱟ ᱪᱮᱫ᱾ ᱦᱚᱴᱚᱜ ᱨᱮ, ᱦᱚᱴᱚᱜ ᱨᱮᱠᱚ ᱥᱟᱵ ᱠᱚᱣᱟ᱾ ᱟᱪᱪᱷᱟ, ᱟᱨ ᱢᱤᱫᱴᱮᱡ ᱠᱩᱫᱩᱢ ᱠᱩᱬᱤ, ᱦᱮᱸ? ᱦᱮᱸ, ᱢᱟ᱾ ᱠᱩᱫᱩᱢ ᱠᱩᱬᱤ ᱠᱩᱬᱤ᱾ ᱮᱦᱚᱵ ᱨᱮᱫᱚ ᱯᱩᱨᱟᱹ ᱦᱮᱸᱫᱮ ᱧᱮᱞᱚᱜᱼᱟ, ᱯᱩᱨᱟᱹ ᱨᱚᱝᱜᱚ᱾ ᱤᱥᱠᱮ ᱵᱟᱫ ᱟᱨᱟᱜ ᱜᱮ ᱧᱮᱞᱚᱜ, ᱜᱚᱨᱚᱧ ᱟᱨᱟᱜ᱾ ᱤᱥᱠᱮ ᱵᱟᱫ ᱢᱩᱪᱟᱹᱫ ᱨᱮᱫᱚ ᱯᱩᱸᱰ ᱜᱮ ᱩᱰᱩᱠᱮᱱ ᱜᱮ᱾ ᱭᱟ, ᱚᱱᱟ ᱫᱚ ᱪᱮᱫ? ᱪᱮᱫ? ᱚᱱᱟ ᱦᱚᱸ ᱵᱟᱢ ᱵᱟᱰᱟᱭᱟ? ᱵᱟᱝ᱾ ᱮᱦᱚᱵ ᱨᱮᱫᱚ ᱧᱮᱞᱚᱜ ᱯᱩᱨᱟᱹ ᱦᱮᱸᱫᱮ, ᱯᱩᱨᱟᱹ ᱨᱚᱸᱜᱚ᱾ ᱤᱱᱟᱹ ᱛᱟᱭᱚᱢ ᱟᱨᱟᱜ ᱜᱮ ᱧᱮᱞᱚᱜ, ᱯᱩᱨᱟᱹ ᱜᱚᱨᱚᱧ ᱜᱚᱨᱚᱧ ᱟᱨᱟᱜ᱾ ᱤᱱᱟᱹ ᱛᱟᱭᱚᱢ ᱫᱚ ᱞᱟᱹᱭᱟᱢ ᱠᱟᱱᱟ, ᱢᱩᱪᱟᱹᱫ ᱩᱛᱟᱹᱨ ᱫᱚ ᱯᱩᱸᱰ ᱜᱮ ᱩᱰᱩᱠᱚᱜᱼᱟ᱾ ᱪᱮᱫ ᱩᱰᱩᱠᱚᱜᱼᱟ? ᱚᱠᱟ ᱠᱷᱚᱡ ᱫᱚ ᱩᱰᱩᱠᱚᱜᱼᱟ? ᱵᱷᱩᱜᱟᱹᱜ ᱠᱷᱚᱡ ᱱᱟ᱾ ᱵᱩᱰᱷᱤ ᱮᱸᱜᱽᱲᱟ᱾ ᱟᱫᱚ ᱚᱱᱟ ᱦᱚᱧ ᱵᱟᱲᱟᱭᱟ᱾ ᱩᱰᱩᱠ ᱫᱚ ᱚᱠᱟ ᱠᱷᱚᱡ ᱩᱰᱩᱠᱚᱜᱼᱟ? ᱵᱟᱢ ᱵᱟᱰᱟᱭᱟ? ᱵᱟᱝ᱾ ᱪᱤᱞᱤ ᱯᱟᱜᱽᱞᱤ ᱟᱭᱳ ᱦᱚᱲ ᱠᱚ ᱡᱟᱱᱟᱢ ᱟᱠᱟᱫᱮᱭᱟ, ᱚᱱᱟ ᱫᱚ ᱚᱞᱚᱜ ᱠᱩᱲᱤ ᱵᱟᱰᱟᱭ ᱦᱩᱭᱩᱜ ᱠᱟᱱᱟ᱾ ᱮ ᱱᱟ᱾ ᱭᱟ, ᱚᱞᱚᱜ ᱜᱤᱧ ᱵᱟᱲᱟᱭᱟ᱾ ᱚᱞᱚᱜ ᱤᱧ ᱵᱟᱲᱟᱭᱟ᱾ ᱮ ᱱᱟ, ᱚᱱᱟ ᱨᱮᱭᱟᱜ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱠᱚᱭᱞᱟ᱾ ᱮᱦᱚᱵ ᱩᱛᱟᱹᱨ ᱨᱮ ᱯᱩᱨᱟᱹ ᱨᱚᱸᱜᱚ ᱧᱮᱞᱚᱜ ᱦᱮᱸᱫᱮ ᱜᱮ᱾ ᱤᱱᱟᱹ ᱛᱟᱭᱚᱢ ᱪᱩᱞᱦᱟᱹ ᱨᱮ ᱟᱝᱜᱽᱨᱟ ᱠᱟᱛᱮ ᱯᱩᱨᱟᱹ ᱜᱚᱨᱚᱧ ᱟᱨᱟᱜ᱾ ᱫᱟᱠᱟ ᱩᱛᱩ ᱥᱟᱹᱛ ᱠᱟᱛᱮ ᱥᱤᱫᱷᱟᱹ ᱪᱩᱞᱦᱟᱹ ᱵᱷᱩᱜᱟᱹᱜ ᱠᱷᱚᱡ ᱛᱚᱨᱚᱡ ᱩᱰᱩᱠᱚᱜᱼᱟ ᱯᱩᱸᱰ ᱜᱮ᱾ ᱦᱮᱸ? ᱯᱟᱜᱽᱞᱤ ᱥᱮ ᱯᱟᱜᱽᱞᱤ᱾ ᱟᱨ ᱢᱤᱫᱴᱟᱝ ᱠᱩᱫᱩᱢ᱾ ᱟᱨ ᱢᱤᱫᱴᱟᱝ ᱠᱩᱫᱩᱢ᱾ ᱦᱮᱸ, ᱢᱟ ᱞᱟᱹᱭ ᱢᱮ᱾ ᱠᱩᱫᱩᱢ ᱠᱩᱬᱤ ᱠᱩᱬᱤ, ᱪᱮᱛᱟᱱ ᱨᱮ ᱥᱟᱵ, ᱞᱟᱛᱟᱨ ᱨᱮ ᱥᱚᱵᱚᱜ᱾ ᱢᱟ ᱞᱟᱹᱭ ᱢᱮ᱾ ᱪᱮᱫ ᱞᱮᱠᱟᱭᱟ? ᱪᱮᱛᱟᱱ ᱨᱮ ᱥᱟᱵ, ᱦᱮᱸ᱾ ᱞᱟᱛᱟᱨ ᱨᱮ ᱥᱚᱵᱚᱜ᱾ ᱮ ᱵᱟᱹᱵᱩ, ᱚᱠᱟ ᱥᱮᱫ ᱨᱮ? ᱢᱟ, ᱞᱟᱹᱭ ᱢᱮ᱾ ᱮᱱᱟ ᱞᱟᱹᱭ ᱢᱮ᱾ ᱪᱤᱞᱤ ᱯᱟᱜᱽᱞᱤ ᱟᱭᱳ ᱦᱚᱲ ᱠᱟᱱᱟ? ᱮᱱᱟ᱾ ᱳᱭ᱾ ᱜᱷᱟᱥ ᱠᱷᱩᱨᱯᱤ᱾ ᱢᱮᱨᱚᱢ ᱞᱟᱹᱜᱤᱫ, ᱜᱟᱹᱭ ᱞᱟᱹᱜᱤᱫ ᱜᱷᱟᱥ ᱠᱷᱩᱨᱯᱤ, ᱪᱮᱛᱟᱱ ᱨᱮ ᱜᱷᱟᱥ ᱮᱢ ᱥᱟᱵᱟ, ᱞᱟᱛᱟᱨ ᱨᱮ ᱠᱷᱩᱨᱯᱤ ᱛᱮᱢ ᱥᱚᱵᱚᱜᱟ᱾ ᱛᱚᱵᱮ ᱛᱷᱚᱨ ᱪᱷᱚᱴᱟᱜᱼᱟ᱾ ᱟᱨ ᱢᱤᱫᱴᱮᱡ ᱫᱚ ᱦᱩᱭᱱᱟ ᱡᱚᱱᱰᱨᱟ ᱨᱚᱦᱚᱭ, ᱪᱮᱛᱟᱱ ᱨᱮ ᱥᱟᱵᱚᱞ ᱥᱟᱵ ᱢᱮ, ᱞᱟᱛᱟᱨ ᱨᱮ ᱥᱚᱵᱚᱜ ᱢᱮ᱾ ᱪᱤᱠᱟᱹᱭᱟ? ᱟᱭᱳ ᱦᱚᱲ ᱠᱟᱱᱟᱭ, ᱟᱹᱰᱤ ᱛᱮ ᱢᱩᱥᱠᱤᱞᱮᱢ ᱵᱩᱡᱷᱟᱹᱣᱟ᱾ ᱢᱮᱱᱠᱷᱟᱱ ᱤᱝᱞᱤᱥ ᱛᱮ ᱨᱚᱲ ᱦᱚᱧ ᱵᱟᱰᱟᱭ ᱜᱮᱭᱟ᱾ ᱦᱮᱸ᱾ ᱨᱟᱜ ᱦᱚᱧ ᱵᱟᱰᱟᱭᱟ᱾ ᱪᱮᱫ ᱞᱮᱠᱟ? ᱨᱟᱜ, ᱨᱟᱜ, ᱨᱟᱜ᱾ ᱦᱮᱸ᱾ ᱵᱟᱝᱟ, ᱟᱞᱚ ᱨᱟᱜ, ᱵᱷᱟᱵᱽᱱᱟᱜ ᱟᱢ, ᱵᱷᱟᱵᱽᱱᱟᱜ ᱟᱢ, ᱟᱢ ᱦᱚᱸᱢ ᱨᱟᱜᱟ ᱱᱟ᱾ ᱟᱫᱚ ᱟᱢ ᱜᱮᱛᱚᱢ ᱢᱮᱱᱮᱫ ᱠᱟᱱ ᱨᱟᱜ ᱦᱚᱧ ᱵᱟᱰᱟᱭᱟ᱾ ᱟᱫᱚ ᱵᱟᱝ ᱠᱷᱟᱱ ᱫᱚ ᱵᱟᱹᱧ ᱵᱟᱰᱟᱭᱟ᱾ ᱪᱮᱫ ᱵᱟᱰᱟᱭᱟ? ᱟᱫᱚ ᱞᱟᱹᱭ ᱢᱮ ᱪᱮᱫ ᱞᱮᱠᱟ? ᱪᱮᱫ ᱞᱮᱠᱟᱭ ᱨᱟᱜ ᱠᱮᱫᱟ? ᱚᱱᱟ ᱫᱚ ᱪᱤᱠᱟᱹᱛᱮ ᱪᱮᱫ ᱠᱮᱫᱟᱧ ᱞᱟᱹᱭᱟᱢᱟ᱾ ᱪᱤᱠᱟᱹᱛᱮ? ᱢᱤᱫ ᱫᱚᱢ ᱯᱷᱟᱫᱟᱨ ᱠᱚ ᱦᱮᱡ ᱞᱮᱱᱟ, ᱥᱤᱥᱴᱟᱨ ᱠᱚ ᱦᱮᱡ ᱞᱮᱱᱟ ᱥᱤᱛᱟᱹ ᱯᱟᱦᱟᱲ ᱢᱤᱥᱚᱱ᱾ ᱦᱮᱸ᱾ ᱟᱢᱮᱨᱤᱠᱟ ᱠᱷᱚᱱ ᱠᱚ ᱦᱮᱡ ᱞᱮᱱᱟ᱾ ᱞᱟᱹᱭᱟᱢ ᱠᱟᱹᱱᱟᱹᱧ ᱚᱠᱟ ᱞᱮᱠᱟ ᱚᱱᱟ ᱯᱟᱛᱱᱟ ᱪᱚᱠ ᱥᱮᱫ ᱨᱮᱠᱚ ᱮᱠᱥᱤᱰᱮᱱᱴ ᱟᱠᱟᱱᱟ᱾ ᱟᱫᱚ ᱩᱱᱠᱩ ᱨᱳᱜᱽᱞᱟ ᱫᱚ ᱧᱩᱨ ᱠᱟᱛᱮ ᱚᱠᱚᱭ ᱫᱚ ᱱᱚᱰᱮ ᱦᱩᱨᱩᱲ ᱟᱠᱟᱱᱟ, ᱚᱠᱚᱭ ᱫᱚ ᱱᱚᱰᱮ ᱦᱩᱨᱩᱲ ᱟᱠᱟᱱᱟ᱾ ᱟᱫᱚ ᱩᱱᱠᱩ ᱠᱚ ᱨᱟᱜ ᱮᱫᱟ, ᱟᱫᱚᱧ ᱵᱩᱡᱷᱟᱹᱣ ᱫᱟ, ᱦᱮᱸ, ᱱᱩᱠᱩ ᱫᱚ ᱤᱝᱞᱤᱥ ᱠᱟᱱᱟ ᱠᱚ, ᱱᱩᱠᱩ ᱫᱚ ᱠᱚ ᱧᱩᱨ ᱟᱠᱟᱱᱟ, ᱚᱱᱟ ᱛᱮᱠᱚ ᱨᱟᱜ ᱫᱟ᱾ ᱩᱱ ᱨᱮᱧ ᱪᱮᱫ ᱟᱠᱟᱫ, ᱵᱟᱠᱷᱟᱡ ᱫᱚ ᱛᱤᱱ ᱦᱚᱲᱤᱧ ᱯᱟᱲᱦᱟᱣ ᱠᱟᱱᱟ, ᱵᱟᱰᱟᱭᱟ ᱚᱞᱚᱜ ᱠᱚ᱾ ᱩᱱ ᱨᱮᱧ ᱟᱸᱡᱚᱢ ᱟᱠᱟᱫ ᱠᱚᱣᱟ᱾ ᱟᱪᱪᱷᱟ, ᱮ ᱱᱟ᱾ ᱪᱮᱫ ᱠᱟᱱᱟ? ᱟᱪᱪᱷᱟ, ᱟᱢ ᱜᱮ ᱞᱟᱹᱭ ᱢᱮ᱾ ᱟᱭᱳ ᱦᱚᱲ ᱠᱚ ᱢᱮᱱᱟ ᱵᱚᱞᱮ, ᱠᱚᱲᱟ ᱡᱩᱫᱤ ᱡᱤᱱᱥ ᱠᱚ ᱦᱚᱨᱚᱜᱟ, ᱟᱞᱮ ᱦᱚᱸ ᱡᱤᱱᱥ ᱞᱮ ᱦᱚᱨᱚᱜᱟ᱾ ᱠᱚᱲᱟ ᱡᱩᱫᱤ ᱯᱷᱩᱴᱵᱚᱞ ᱠᱚ ᱜᱟᱛᱮᱜᱼᱟ, ᱟᱞᱮ ᱦᱚᱸ ᱯᱷᱩᱴᱵᱚᱞ ᱞᱮ ᱜᱟᱛᱮᱜᱼᱟ᱾ ᱠᱚᱲᱟ ᱡᱩᱫᱤ ᱩᱰᱟᱹᱜ ᱜᱟᱹᱰᱤ ᱠᱚ ᱪᱟᱞᱟᱣᱟ, ᱟᱞᱮ ᱦᱚᱸ ᱩᱰᱟᱹᱜ ᱜᱟᱹᱰᱤ ᱞᱮ ᱪᱟᱞᱟᱣᱟ᱾ ᱢᱮᱱᱠᱷᱟᱱ ᱠᱚᱲᱟ ᱤᱱᱟᱹ ᱫᱚ ᱵᱟᱯᱮ ᱪᱮᱠᱟ ᱫᱟᱲᱮᱭᱟᱜᱼᱟ᱾ ᱪᱤᱠᱟᱹᱛᱮ ᱵᱟᱝ? ᱪᱮᱞᱮᱧᱡᱽ᱾ ᱪᱤᱠᱟᱹᱛᱮ ᱵᱟᱝ? ᱪᱮᱞᱮᱧᱡᱽ᱾ ᱟᱞᱮ ᱞᱮᱠᱟ ᱫᱚ ᱵᱟᱯᱮ ᱪᱤᱠᱟᱹ ᱫᱟᱲᱮᱭᱟᱜᱼᱟ᱾ ᱪᱤᱠᱟᱹ ᱫᱟᱲᱮᱭᱟᱜᱼᱟ ᱞᱮ᱾ ᱪᱮᱫ ᱯᱮ ᱪᱤᱠᱟᱹᱭᱟ? ᱪᱤᱠᱟᱹᱭᱟᱞᱮ᱾ ᱪᱮᱫ ᱦᱚᱸ ᱵᱟᱯᱮ ᱟᱯᱮ ᱪᱮᱫ ᱯᱮ ᱪᱤᱠᱟᱹᱭᱟ, ᱚᱱᱟ ᱜᱮᱞᱮ ᱪᱤᱠᱟᱹᱭᱟ᱾ ᱵᱟᱯᱮ ᱪᱤᱠᱟᱹ ᱫᱟᱲᱮᱭᱟᱜᱼᱟ᱾ ᱪᱤᱠᱟᱹᱭᱟᱞᱮ᱾ ᱪᱤᱠᱟᱹ ᱫᱟᱲᱮᱭᱟᱜᱼᱟ ᱯᱮ? ᱦᱮᱸ᱾ ᱢᱟᱥᱮ ᱥᱤᱛᱩᱝ ᱫᱤᱱ, ᱢᱟᱥᱮ ᱥᱤᱛᱩᱝ ᱫᱤᱱ ᱟᱞᱮ ᱯᱷᱩᱴᱩᱝ ᱠᱟᱛᱮ ᱞᱮ ᱫᱟᱬᱟᱭᱟ, ᱟᱭᱳ ᱦᱚᱲ ᱯᱷᱩᱴᱩᱝ ᱠᱟᱛᱮ ᱯᱮ ᱫᱟᱬᱟ ᱫᱟᱲᱮᱭᱟᱜᱼᱟ? ᱟᱭᱳ ᱫᱟ᱾ ᱟᱞᱮ ᱵᱟᱵᱟ ᱦᱚᱲ ᱯᱷᱩᱴᱩᱝ ᱠᱟᱛᱮ ᱞᱮ ᱫᱟᱬᱟ ᱵᱟᱲᱟᱭᱟ ᱜᱚᱴᱟ ᱫᱤᱥᱚᱢ᱾ ᱢᱟ ᱟᱭᱳ ᱦᱚᱲ ᱜᱟᱹᱧᱡᱤ ᱛᱩᱫ ᱠᱟᱛᱮ ᱫᱟᱬᱟ ᱵᱟᱲᱟᱭ ᱯᱮ᱾ ᱟᱭᱳ ᱦᱚᱲ ᱵᱚᱞᱮ ᱠᱚ ᱢᱮᱱᱟ, ᱟᱞᱮ ᱦᱚᱸᱞᱮ ᱪᱤᱠᱟᱹ ᱫᱟᱲᱮᱭᱟᱜᱼᱟ᱾ ᱟᱹᱰᱤ ᱛᱮ ᱢᱩᱥᱠᱤᱞ᱾ ᱯᱷᱩᱴᱟᱹᱱᱤ, ᱯᱷᱩᱴᱟᱹᱱᱤ ᱨᱮ ᱢᱩᱪᱟᱹᱫ᱾ ᱚ ᱯᱷᱩᱴᱟᱹᱱᱤ ᱠᱟᱱ ᱫᱚ ᱵᱟᱝ, ᱜᱚᱴᱟ ᱡᱷᱟᱲᱠᱷᱚᱸᱰ ᱨᱮ ᱯᱷᱩᱴᱟᱹᱱᱤ ᱫᱤᱯᱤᱞ ᱵᱟᱲᱟᱭᱮᱫᱟ᱾ ᱟᱪᱪᱷᱟ᱾ ᱟᱨᱦᱚᱸ ᱠᱚ ᱢᱮᱱᱟ ᱵᱚᱞᱮ, ᱟᱞᱮ ᱫᱚ ᱡᱚᱛᱚᱣᱟᱜ ᱛᱮᱞᱮ ᱯᱮᱨᱮᱡ ᱜᱮᱭᱟ, ᱵᱟᱵᱟ ᱦᱚᱲᱟᱜ ᱛᱤᱱᱟᱹᱜ ᱵᱟᱹᱱᱩᱜᱼᱟ, ᱚᱱᱟ ᱠᱷᱚᱱ ᱡᱟᱹᱥᱛᱤ ᱢᱮᱱᱟᱜ ᱛᱟᱞᱮᱭᱟ᱾ ᱵᱟᱹᱱᱩᱜ ᱛᱟᱯᱮᱭᱟ ᱵᱤᱴᱤ, ᱟᱞᱮ ᱠᱷᱚᱱ ᱫᱚ ᱢᱤᱫᱴᱮᱡ ᱫᱚ ᱠᱚᱢ ᱜᱮ ᱛᱟᱯᱮᱭᱟ᱾ ᱪᱮᱫ ᱭᱟ ᱠᱚᱢ ᱜᱮ ᱛᱟᱞᱮᱭᱟ? ᱠᱚᱢ ᱜᱮ ᱛᱟᱯᱮᱭᱟ, ᱦᱤᱥᱟᱹᱵ ᱛᱟᱯᱮ᱾ ᱪᱮᱫ ᱠᱚᱢ ᱜᱮ ᱛᱟᱞᱮᱭᱟ? ᱞᱮᱠᱷᱟᱭ ᱢᱮ᱾ ᱞᱮᱠᱷᱟᱭ ᱢᱮ, ᱪᱮᱫ ᱠᱚᱢ ᱛᱟᱢᱟ? ᱞᱮᱠᱷᱟ ᱢᱮ, ᱵᱟᱹᱧ ᱵᱟᱲᱟᱭᱟ᱾ ᱵᱟᱢ ᱵᱟᱲᱟᱭᱟ? ᱵᱟᱝ᱾ ᱮ ᱱᱟ, ᱟᱭᱳ ᱦᱚᱲ ᱫᱚ ᱠᱚᱢ ᱜᱮ ᱛᱟᱯᱮᱭᱟ ᱢᱤᱫᱴᱮᱡ ᱫᱚ᱾ ᱵᱟᱝ, ᱟᱞᱮᱭᱟᱜ ᱜᱮ ᱰᱷᱮᱨᱟ᱾ ᱰᱷᱮᱨ ᱛᱟᱯᱮᱭᱟ? ᱦᱮᱸ᱾ ᱟᱪᱪᱷᱟ, ᱟᱢ ᱜᱮ ᱞᱟᱹᱭ ᱢᱮ, ᱛᱤ ᱡᱟᱸᱜᱟ ᱢᱮᱫ ᱢᱩ ᱡᱚᱛᱚ ᱵᱟᱨᱟᱵᱟᱨᱤ ᱢᱮᱱᱟᱜ ᱛᱟᱵᱚᱱᱟ᱾ ᱦᱮᱸ᱾ ᱢᱮᱱᱠᱷᱟᱱ ᱟᱯᱮ ᱠᱮᱣᱟ ᱜᱩᱪᱩ ᱢᱮᱱᱟᱜ ᱛᱟᱯᱮᱭᱟ? ᱟᱞᱮ ᱵᱟᱵᱟ ᱦᱚᱲ ᱢᱮᱱᱟᱜ ᱛᱟᱞᱮ ᱠᱮᱣᱟ ᱜᱩᱪᱩ᱾ ᱵᱟᱯᱮ ᱠᱚᱢ ᱱᱟ ᱢᱤᱫᱴᱮᱡ ᱛᱮ? ᱚᱠᱚᱭᱴᱟᱜ ᱟᱭᱳ ᱦᱚᱲᱟᱜ ᱠᱮᱣᱟ ᱜᱩᱪᱩ ᱢᱮᱱᱟᱜᱼᱟ ᱤᱱᱟᱹᱜ ᱡᱤᱞᱤᱧ ᱡᱤᱞᱤᱧ? ᱢᱤᱫᱴᱮᱡ ᱠᱚᱢ ᱜᱮ ᱛᱟᱯᱮᱭᱟ ᱥᱮ ᱵᱟᱝ? ᱠᱚᱢ ᱜᱮᱭᱟ᱾ ᱛᱚᱵᱮ ᱪᱮᱫ? ᱜᱟᱞᱢᱟᱨᱟᱣ ᱟᱭᱳ ᱦᱚᱲ ᱠᱟᱱᱟᱢ, ᱟᱞᱚᱢ ᱨᱟᱹᱜᱤ ᱦᱚᱪᱚᱧᱟ, ᱢᱤᱫ ᱫᱚᱢ ᱞᱟᱝ ᱛᱷᱟᱯᱟ ᱢᱮᱭᱟ, 11.5 ᱴᱮᱢ ᱜᱤᱫᱽᱨᱟᱹ ᱮᱸᱜᱟᱛ᱾ ᱮ ᱱᱟ᱾ ᱦᱮᱸᱭᱟ, ᱟᱢ ᱫᱚ ᱪᱮᱫ ᱱᱚᱣᱟ ᱠᱚ ᱞᱟᱹᱭ ᱛᱮᱜᱮ ᱟᱫᱚᱢ ᱞᱟᱸᱜᱟ ᱪᱟᱵᱟ ᱠᱤᱫᱤᱧᱟ? ᱢᱟᱥᱮ, ᱟᱫᱚ ᱱᱚᱣᱟ ᱢᱮᱞᱟ ᱨᱮ ᱪᱮᱫ ᱞᱟᱹᱰᱩ ᱵᱟᱢ ᱠᱤᱨᱤᱧ ᱠᱮᱫ? ᱜᱟᱞᱢᱟᱨᱟᱣ ᱛᱮᱜᱮ ᱞᱟᱸᱜᱟᱭᱮᱱᱟ, ᱱᱚᱣᱟ ᱠᱚ ᱠᱟᱛᱷᱟ ᱟᱸᱡᱚᱢ ᱛᱮᱜᱮ ᱞᱟᱸᱜᱟ ᱱᱟ, ᱜᱟᱛᱮ ᱞᱤᱧ ᱥᱴᱟᱨᱴ ᱞᱮᱠᱷᱟᱡ ᱫᱚ ᱵᱟᱭ ᱜᱚᱡᱚᱜᱼᱟ᱾ ᱩᱱᱤ ᱡᱤᱞᱟᱹ ᱜᱚᱡ ᱜᱚᱫ ᱠᱟᱭᱟ᱾ ᱮᱭᱟ, ᱤᱧ ᱫᱚ ᱟᱹᱰᱤ ᱡᱳᱨ ᱞᱟᱹᱰᱩ ᱡᱤᱞ ᱥᱟᱱᱟ ᱠᱟᱱ ᱫᱚ᱾ ᱮᱱᱟ, ᱟᱪᱪᱷᱟ, ᱞᱟᱹᱭ ᱢᱮ, ᱮᱱᱟ, ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ ᱧᱩᱛᱩᱢ? ᱦᱮᱸ᱾ ᱤᱧᱟᱹᱜ ᱧᱩᱛᱩᱢ ᱫᱚᱢ ᱪᱤᱠᱟᱹᱭᱟ? ᱪᱤᱠᱟᱹᱭ? ᱟᱢᱟᱜ ᱧᱩᱛᱩᱢ ᱫᱚ ᱪᱤᱠᱟᱹᱭ? ᱚᱱᱟ ᱯᱞᱟᱥᱴᱤᱠ ᱵᱟᱵᱮᱨ ᱨᱮ ᱛᱚᱞ ᱠᱟᱛᱮ ᱱᱚᱝᱠᱟ ᱛᱷᱤᱭᱟᱹ ᱵᱟᱲᱟᱭ ᱛᱟᱢᱟ ᱜᱚᱴᱟ ᱫᱤᱥᱚᱢ᱾ ᱟᱸᱡᱚᱢ ᱢᱮᱭᱟ, ᱟᱭᱳ ᱦᱚᱲ ᱠᱟᱱᱟᱭ, ᱧᱩᱛᱩᱢ ᱠᱚ ᱪᱤᱠᱟᱹᱭᱟ? ᱦᱮᱸ? ᱧᱩᱛᱩᱢ ᱵᱟᱝᱠᱷᱟᱱ ᱫᱚ ᱪᱮᱫ? ᱧᱩᱛᱩᱢ ᱫᱚ ᱪᱤᱠᱟᱹᱭᱟ? ᱤᱭᱟᱨᱯᱷᱳᱱ ᱞᱮᱠᱟ ᱞᱩᱛᱩᱨ ᱵᱷᱩᱜᱟᱹᱜ ᱨᱮ ᱴᱷᱩᱱᱤ ᱠᱟᱜᱼᱟ ᱪᱮᱫ? ᱨᱟᱹᱜᱤ ᱦᱚᱪᱚ ᱢᱮᱭᱟ᱾ ᱮᱱᱟ ᱧᱩᱛᱩᱢ ᱜᱮᱪᱚ ᱡᱚᱛᱚ᱾ ᱧᱮᱞ ᱢᱮ᱾ ᱴᱷᱤᱠ ᱜᱮᱭᱟ, ᱟᱢ ᱫᱚ ᱴᱷᱤᱠ ᱜᱮᱭᱟᱢ, ᱟᱢ ᱴᱷᱤᱠ ᱜᱮᱭᱟ᱾ ᱚᱠᱚᱭ ᱟᱭᱳ ᱦᱚᱲ ᱢᱟ ᱥᱤᱥᱤ ᱠᱮᱢᱨᱟᱭ ᱚᱱ ᱠᱟᱜᱼᱟ ᱱᱚᱰᱮ ᱢᱟ? ᱥᱤᱥᱤᱴᱤᱵᱷᱤ ᱢᱟᱭ ᱚᱱ ᱟᱠᱟᱫ᱾ ᱠᱩᱲᱤ ᱠᱩᱧ ᱧᱮᱞ ᱟᱠᱟᱫ ᱠᱚᱣᱟ, ᱥᱟᱹᱨᱤᱱᱟᱜ ᱟᱝᱜᱽᱨᱚ ᱦᱚᱸ ᱪᱮᱛᱟᱱ, ᱯᱮᱱᱴ ᱦᱚᱸ ᱞᱟᱛᱟᱨ, ᱥᱤᱥᱤᱴᱤᱵᱷᱤ ᱫᱚ ᱯᱷᱟᱸᱠᱟ᱾ ᱯᱷᱳᱴᱳ ᱜᱚᱡ ᱪᱟᱵᱟ ᱢᱮᱭᱟ ᱥᱟᱱᱟ᱾ ᱮᱱᱟ᱾ ᱪᱮᱫ? ᱟᱪᱪᱷᱟ, ᱛᱤᱱᱟᱹᱜ ᱫᱤᱱ ᱵᱟᱫ ᱪᱚᱞᱟᱝ ᱧᱟᱯᱟᱢᱚᱜᱼᱟ, ᱵᱟᱝᱟ? ᱦᱮᱸ᱾ ᱟᱫᱚ ᱤᱧ ᱦᱚᱸᱧ ᱪᱟᱞᱟᱜᱼᱟ ᱢᱮᱞᱟ ᱧᱮᱞ, ᱤᱭᱟᱹ ᱚᱲᱟᱜ ᱛᱤᱧ ᱪᱟᱞᱟᱜᱼᱟ᱾ ᱟᱫᱚ ᱠᱟᱡᱟᱠ ᱤᱧ ᱩᱭᱦᱟᱹᱨ ᱢᱮᱭᱟ ᱱᱟᱦᱟᱜ᱾ ᱮᱱᱟ ᱢᱟᱥᱮ ᱢᱤᱫ ᱫᱚᱢ ᱢᱟ ᱱᱟ ᱪᱚᱜ ᱪᱮᱨᱮᱡ ᱟᱹᱧ ᱢᱮ ᱢᱤᱫ ᱫᱚᱢ ᱜᱟᱱ᱾ ᱥᱟᱹᱨᱤ ᱜᱮ? ᱦᱳᱭ, ᱦᱳᱭ᱾ ᱥᱟᱞᱟ ᱱᱚᱝᱠᱟᱱ ᱰᱷᱟᱝᱠᱩᱲ ᱠᱩᱲᱤ ᱡᱩᱫᱤᱢ ᱵᱟᱹᱦᱩ ᱟᱱᱟ, ᱮᱨᱟ ᱟᱱᱟᱢ, ᱞᱟᱹᱭᱟᱢ ᱠᱟᱹᱱᱟᱹᱧ, ᱱᱟᱹᱭᱦᱟᱹᱨ ᱛᱮ ᱪᱟᱞᱟᱜ ᱠᱟᱛᱮ ᱫᱟᱜ ᱫᱤᱱ, ᱡᱟᱹᱯᱩᱫ ᱫᱤᱱ ᱠᱚᱭ ᱛᱟᱠᱞᱤᱯ ᱵᱟᱹᱱᱩᱜᱼᱟ᱾ ᱡᱟᱦᱟᱸ ᱴᱷᱮᱡ ᱜᱮ ᱫᱟᱜ ᱞᱚᱥᱚᱫ ᱧᱟᱢᱚᱜᱼᱟ, ᱡᱟᱦᱟᱸ ᱴᱷᱮᱡ ᱜᱮ ᱥᱚᱰᱚᱜ ᱧᱟᱢᱚᱜᱼᱟ, ᱥᱤᱫᱷᱟᱹ ᱜᱩᱜᱩᱜ ᱢᱮ ᱟᱨ ᱫᱮᱞᱟ᱾ ᱛᱚᱵᱮ? ᱟᱸᱡᱚᱢ ᱢᱮ ᱛᱚᱵᱮ᱾ ᱦᱳᱭ, ᱦᱮᱸ ᱢᱟ, ᱦᱮᱸ ᱢᱟ, ᱦᱮᱸ ᱢᱟ᱾